ᱟᱹᱛᱩ ᱦᱚᱸ ᱪᱟᱵᱟᱜᱼᱟ, ᱡᱟᱦᱮᱨ ᱦᱚᱸ ᱪᱟᱵᱟᱜᱼᱟ, ᱢᱟᱹᱡᱷᱤ ᱦᱟᱲᱟᱢ ᱟᱨ ᱱᱟᱭᱠᱮ ᱦᱚᱸᱠᱚ ᱪᱟᱵᱟᱜᱼᱟ᱾ ᱚᱠᱟ ᱟᱹᱛᱩ ᱨᱮᱦᱚᱸ ᱢᱟᱹᱡᱷᱤ ᱦᱟᱲᱟᱢ, ᱡᱚᱜᱽ ᱢᱟᱹᱡᱷᱤ, ᱯᱟᱨᱟᱱᱤᱠ, ᱜᱚᱰᱮᱛ ᱟᱨ ᱱᱟᱭᱠᱮ ᱟᱹᱛᱩ ᱨᱤᱱ ᱦᱚᱲ ᱦᱚᱦᱚ ᱠᱟᱛᱮ ᱠᱚ ᱜᱟᱞᱢᱟᱨᱟᱣ ᱟᱠᱟᱫᱼᱟ ᱡᱮ ᱟᱵᱚ ᱦᱚᱸ ᱫᱷᱚᱨᱚᱢ ᱡᱩᱲᱩ ᱦᱟᱛᱟᱣ ᱦᱩᱭᱩᱜᱼᱟ᱾ ᱫᱮᱞᱟ ᱵᱚᱱ ᱵᱷᱟᱨᱚᱛ ᱥᱚᱨᱠᱟᱨ ᱵᱚᱱ ᱢᱮᱛᱟ, ᱦᱟᱥᱟᱢ ᱨᱮᱡ ᱦᱚᱪᱚ ᱞᱮᱱᱠᱷᱟᱱ ᱚᱠᱟᱨᱮᱢ ᱛᱟᱦᱮᱱᱟ? ᱱᱚᱣᱟ ᱫᱟᱨᱮ ᱠᱚ ᱦᱟᱥᱟ ᱠᱷᱚᱡ ᱵᱚ ᱚᱪᱚᱜ ᱠᱟᱜ ᱠᱷᱟᱱ ᱜᱩᱡᱩᱜᱼᱟ᱾ ᱚᱱᱠᱟ ᱜᱮ ᱪᱟᱥ ᱮᱜᱼᱟᱢ ᱢᱤᱫᱴᱟᱝ ᱦᱟᱥᱟ ᱨᱮ, ᱚᱱᱟ ᱦᱟᱥᱟ ᱨᱮᱭᱟᱜ ᱡᱩᱫᱤ ᱴᱤᱠᱚᱴ ᱪᱮ ᱠᱟᱜᱚᱡᱽ, ᱪᱮᱫ ᱠᱚ ᱢᱮᱛᱟᱜᱼᱟ ᱱᱚᱛᱮ, ᱯᱚᱨᱪᱟ ᱵᱟᱹᱱᱩᱜᱼᱟ, ᱤᱱᱟᱹᱠᱷᱟᱱ ᱚᱱᱟ ᱦᱚᱸ ᱟᱢᱟᱜ ᱫᱚ ᱵᱟᱝ ᱠᱟᱱᱟ᱾ ᱚᱱᱠᱟ ᱜᱮ ᱟᱢᱟᱜ ᱡᱟᱦᱮᱨ ᱛᱷᱟᱱ ᱢᱮᱱᱟᱜᱼᱟ, ᱢᱟᱹᱡᱷᱤ ᱛᱷᱟᱱ ᱢᱮᱱᱟᱜᱼᱟ, ᱵᱚᱸᱜᱟ ᱵᱩᱨᱩ ᱢᱮᱱᱟᱜ ᱠᱚᱣᱟ, ᱯᱟᱨᱟᱵᱽ ᱯᱩᱱᱟᱹᱭ ᱡᱮᱛᱮᱭᱟᱜ ᱢᱮᱱᱟᱜᱼᱟ, ᱱᱟᱭᱠᱮ ᱦᱟᱲᱟᱢ ᱦᱚᱸ ᱢᱮᱱᱟᱭᱟ᱾ ᱞᱮᱠᱤᱱ ᱱᱚᱣᱟ ᱫᱚ ᱥᱚᱨᱠᱟᱨ ᱟᱹᱣᱨᱤ ᱴᱤᱠᱚᱴ ᱪᱮ ᱯᱟᱨᱪᱟ ᱵᱟᱭ ᱮᱢ ᱟᱠᱟᱫ, ST ᱞᱮᱠᱟ ᱟᱹᱣᱨᱤ ᱡᱩᱲᱩᱭ ᱮᱢᱟᱢᱟ᱾ ᱡᱮᱭᱥᱮ ᱢᱚᱴᱚᱨ ᱥᱟᱭᱠᱮᱞ ᱮᱢ ᱠᱤᱨᱤᱧ ᱠᱮᱜᱼᱟ ᱱᱟᱣᱟ ᱜᱮ, ᱱᱚᱢᱵᱚᱨ ᱦᱚᱸ ᱵᱟᱹᱱᱩᱜ, ᱠᱟᱜᱚᱡᱽ ᱦᱚᱸ ᱵᱟᱹᱱᱩᱜ, ᱤᱱᱟᱹᱠᱷᱟᱱ ᱨᱳᱰ ᱨᱮᱢ ᱪᱟᱞᱟᱣ ᱠᱷᱟᱱ ᱱᱩᱠᱩ ᱯᱩᱞᱤᱥ ᱣᱟᱞᱟ ᱠᱚ ᱦᱮᱡ ᱟᱠᱟᱱᱟ ᱠᱚ, ᱴᱷᱮᱠᱮᱫ ᱢᱮᱭᱟ, "এই দেখাও, কাগজটা দেখাও, তোমার গাড়ি তো নম্বর নাই যে।" ᱤᱱᱟᱹ ᱠᱷᱟᱱᱮᱢ ᱢᱮᱱᱟ, "ᱤᱧᱟᱹᱜ ᱱᱚᱢᱵᱚᱨ ᱵᱟᱹᱱᱩᱜ, ᱠᱟᱜᱚᱡᱽ ᱩᱴᱷᱟᱣ ᱱᱟᱭ, ᱛᱟᱦᱞᱮ ᱪᱚᱞ ᱛᱷᱟᱱᱟ᱾" ᱤᱫᱤ ᱢᱮᱭᱟ ᱪᱮ ᱵᱟᱝ? ᱜᱟᱹᱰᱤ ᱦᱚᱸᱭ ᱤᱫᱤᱭᱟ, ᱟᱢ ᱦᱚᱸᱭ ᱤᱫᱤ ᱢᱮᱭᱟ᱾ ᱚᱱᱠᱟ ᱜᱮ ᱟᱵᱚᱣᱟᱜ ᱫᱷᱚᱨᱚᱢ ᱨᱮᱭᱟᱜ ᱱᱚᱢᱵᱚᱨ ᱵᱟᱹᱱᱩᱜᱼᱟ, ᱠᱟᱜᱚᱡᱽ ᱵᱟᱹᱱᱩᱜᱼᱟ᱾ ᱤᱱᱟᱹ ᱠᱷᱟᱱ ᱱᱚᱣᱟ ᱫᱚ ᱞᱟᱢᱴᱟ ᱫᱷᱚᱨᱚᱢ ᱨᱮᱜᱮ ᱞᱮᱠᱷᱟᱜᱼᱟ᱾ ᱞᱮᱠᱷᱟᱜᱼᱟ ᱪᱮ ᱵᱟᱝ ᱜᱮ? ᱟᱫᱚ ᱟᱵᱚ ᱦᱚᱸ ᱤᱱᱟᱹ ᱠᱷᱟᱱ ᱢᱟᱱᱣᱟ ᱞᱮᱠᱟ ᱧᱮᱞ ᱜᱮᱵᱚ ᱧᱮᱞᱚᱜ ᱠᱟᱱᱟ᱾ ᱵᱟᱨᱭᱟ ᱛᱤ, ᱵᱟᱨᱭᱟ ᱡᱟᱸᱜᱟ, ᱵᱟᱨᱭᱟ ᱢᱮᱫ, ᱵᱟᱨᱭᱟ ᱞᱩᱛᱩᱨ, ᱞᱮᱠᱤᱱ ᱫᱷᱚᱨᱚᱢ ᱡᱩᱲᱩ ᱠᱟᱜᱚᱡᱽ ᱫᱚ ᱵᱟᱹᱱᱩᱜᱼᱟ᱾ ᱟᱫᱚ ᱫᱷᱚᱨᱚᱢ ᱡᱩᱲᱩ ᱡᱩᱫᱤ ᱵᱟᱵᱚ ᱦᱟᱛᱟᱣᱟ, ᱤᱱᱟᱹ ᱠᱷᱟᱱ ᱰᱷᱮᱨ ᱫᱤᱱ ᱫᱚ ᱵᱟᱝ ᱜᱮ, ᱟᱨ 4-5 ᱥᱟᱞ ᱵᱷᱤᱛᱟᱹᱨ ᱛᱮᱜᱮ ᱡᱮᱛᱮ ᱠᱚ ᱦᱤᱱᱫᱩ ᱵᱚᱣᱟ, ᱵᱟᱠᱷᱟᱱ ᱡᱮᱛᱮ ᱠᱚ ᱠᱷᱨᱤᱥᱴᱟᱱ ᱵᱚᱣᱟ᱾ ᱟᱨ ᱦᱤᱱᱫᱩ ᱟᱨ ᱠᱷᱨᱤᱥᱴᱟᱱ ᱵᱚ ᱵᱮᱱᱟᱣ ᱟᱠᱟᱱ ᱠᱷᱟᱱ, ᱚᱱᱮᱧ ᱞᱟᱹᱭᱟᱫ ᱯᱮᱭᱟ, ᱟᱵᱚᱣᱟᱜ ᱡᱮᱛᱮᱭᱟᱜ ᱪᱟᱵᱟᱜᱼᱟ᱾ ᱟᱹᱛᱩ ᱦᱚᱸ ᱪᱟᱵᱟᱜᱼᱟ, ᱡᱟᱦᱮᱨ ᱦᱚᱸ ᱪᱟᱵᱟᱜᱼᱟ, ᱢᱟᱹᱡᱷᱤ ᱦᱟᱲᱟᱢ ᱟᱨ ᱱᱟᱭᱠᱮ ᱦᱚᱸᱠᱚ ᱪᱟᱵᱟᱜᱼᱟ᱾ ᱞᱮᱠᱤᱱ ᱟᱵᱚᱨᱮᱱ ᱟᱹᱛᱩ ᱟᱹᱛᱩ ᱨᱮᱱ ᱢᱟᱹᱡᱷᱤ ᱵᱟᱵᱟ, ᱱᱟᱭᱠᱮ, ᱜᱚᱰᱮᱛ, ᱯᱟᱨᱟᱱᱤᱠ, ᱱᱩᱠᱩ ᱫᱚ ᱱᱚᱣᱟ ᱠᱚᱫᱚ ᱵᱟᱠᱚ ᱵᱤᱪᱟᱹᱨᱮᱜᱼᱟ᱾ ᱚᱱᱟᱛᱮ ᱚᱠᱟ ᱟᱹᱛᱩ ᱨᱮᱦᱚᱸ, ᱵᱷᱟᱨᱚᱛ ᱨᱮᱭᱟᱜ ᱯᱟᱸᱪ ᱨᱟᱡᱽ ᱫᱟᱬᱟᱱ ᱨᱮ ᱢᱤᱱᱟᱹᱧᱟ, ᱤᱧᱤᱡ ᱚᱲᱟᱜ ᱦᱚᱲᱮ ᱜᱚᱲᱚᱣᱟᱹᱧ ᱠᱟᱱᱟ᱾ ᱤᱧ ᱵᱟᱹᱧ ᱵᱟᱰᱟᱭᱟ ᱡᱮ ᱚᱠᱟ ᱟᱹᱛᱩ ᱨᱮᱦᱚᱸ ᱢᱟᱹᱡᱷᱤ ᱦᱟᱲᱟᱢ, ᱡᱚᱜᱽ ᱢᱟᱹᱡᱷᱤ, ᱯᱟᱨᱟᱱᱤᱠ, ᱜᱚᱰᱮᱛ ᱟᱨ ᱱᱟᱭᱠᱮ ᱟᱹᱛᱩ ᱨᱤᱱ ᱦᱚᱲ ᱦᱚᱦᱚ ᱠᱟᱛᱮ ᱠᱚ ᱜᱟᱞᱢᱟᱨᱟᱣ ᱟᱠᱟᱫᱼᱟ ᱡᱮ ᱟᱵᱚ ᱦᱚᱸ ᱫᱷᱚᱨᱚᱢ ᱡᱩᱲᱩ ᱦᱟᱛᱟᱣ ᱦᱩᱭᱩᱜᱼᱟ᱾ ᱫᱮᱞᱟ ᱵᱚᱱ ᱵᱷᱟᱨᱚᱛ ᱥᱚᱨᱠᱟᱨ ᱵᱚᱱ ᱢᱮᱛᱟᱭᱟ, ᱦᱤᱱᱫᱩ, ᱢᱩᱥᱚᱞᱢᱟᱱ, ᱠᱷᱨᱤᱥᱴᱟᱱ ᱠᱚ ᱱᱚᱣᱟ ᱡᱩᱲᱩᱢ ᱮᱢ ᱟᱠᱟᱣᱟᱫ ᱠᱚᱣᱟ, ᱟᱞᱮ ᱦᱚᱸ ᱮᱢᱚᱜ ᱢᱮ᱾ ᱛᱚ ᱱᱚᱰᱮ ᱜᱮ ᱦᱩᱱᱟᱹᱝ 20ᱴᱤ ᱟᱹᱛᱩ ᱨᱤᱱ ᱢᱟᱹᱡᱷᱤ ᱦᱟᱲᱟᱢ ᱠᱚ ᱵᱩᱡᱷᱟᱹᱣ ᱞᱮᱠᱷᱟᱱ, ᱱᱚᱣᱟ ᱨᱮᱭᱟᱜ ᱫᱚᱨᱚᱫ ᱫᱩᱞᱟᱹᱲ ᱜᱚᱨᱚᱡᱽ ᱛᱟᱦᱮᱸ ᱠᱚᱜ ᱠᱷᱟᱱ, ᱟᱹᱛᱩ ᱨᱤᱱ ᱦᱚᱲ ᱠᱚ ᱢᱮᱛᱟ ᱠᱚᱣᱟ ᱦᱩᱱᱟᱹᱝ, 20ᱴᱤ ᱟᱹᱛᱩ ᱨᱤᱱ ᱢᱟᱹᱡᱷᱤ ᱜᱮ, ᱡᱮ ᱫᱮᱞᱟ ᱵᱚᱱ, ᱥᱟᱞᱠᱷᱟᱱ ᱢᱩᱨᱢᱩᱭ ᱦᱤᱡᱩᱜ ᱠᱟᱱᱟ ᱫᱷᱚᱨᱚᱢ ᱵᱟᱧᱪᱟᱣ ᱞᱟᱹᱜᱤᱫ᱾ ᱫᱷᱚᱨᱚᱢ ᱡᱩᱫᱤ ᱵᱟᱵᱚ ᱵᱟᱧᱪᱟᱣᱟ, ᱢᱟᱹᱡᱷᱤ ᱦᱟᱲᱟᱢ ᱱᱟᱭᱠᱮ ᱦᱚᱸᱵᱚ ᱟᱫᱚᱜᱼᱟ, ᱡᱟᱦᱮᱨ ᱛᱷᱟᱱ ᱦᱚᱸ ᱢᱚᱱᱫᱤᱨ ᱵᱮᱱᱟᱜᱼᱟ, ᱵᱟᱠᱷᱟᱱ ᱜᱤᱨᱡᱟᱹ ᱵᱮᱱᱟᱜᱼᱟ ᱟᱨ ᱢᱚᱥᱡᱤᱫ ᱵᱮᱱᱟᱜᱼᱟ᱾ ᱟᱨ ᱢᱟᱹᱡᱷᱤ ᱦᱟᱲᱟᱢ ᱜᱮ ᱦᱩᱱᱟᱹᱝ ᱮ ᱢᱮᱱ ᱞᱮᱠᱷᱟᱱ, ᱢᱟᱹᱡᱷᱤ ᱦᱟᱲᱟᱢ ᱫᱚ ᱟᱹᱛᱩ ᱨᱤᱱᱤᱡ ᱤᱧᱡᱤᱱ ᱠᱟᱱᱟᱭ, ᱦᱮᱰᱢᱟᱥᱴᱚᱨ ᱠᱟᱱᱟᱭ᱾ ᱤᱱᱟᱹᱠᱷᱟᱱ ᱡᱮᱛᱮ ᱚᱲᱟᱜ ᱨᱤᱱ ᱦᱚᱲ ᱦᱩᱱᱟᱹᱝ ᱠᱚ ᱦᱤᱡᱩᱜᱼᱟ᱾ ᱞᱮᱠᱤᱱ ᱢᱟᱹᱡᱷᱤ ᱦᱟᱲᱟᱢ ᱜᱮᱛᱚ ᱵᱟᱭ ᱵᱩᱡᱷᱟᱹᱣᱮᱫᱼᱟ ᱡᱮ ᱫᱷᱚᱨᱚᱢ ᱞᱟᱹᱠᱛᱤᱜᱼᱟ᱾ ᱟᱡ ᱜᱮ ᱵᱟᱭ ᱦᱤᱡᱩᱜ ᱠᱷᱟᱱ ᱵᱟᱹᱠᱤ ᱦᱚᱲ ᱦᱚᱸ ᱵᱟᱠᱚ ᱦᱤᱡᱩᱜᱼᱟ᱾ ᱡᱮᱭᱥᱮ ᱨᱮᱞ ᱜᱟᱹᱰᱤ, ᱤᱧᱡᱤᱱ ᱢᱟᱲᱟᱝ ᱥᱮᱫ, ᱰᱟᱵᱟ ᱛᱟᱭᱚᱢ ᱥᱮᱫ᱾ ᱟᱫᱚ ᱟᱵᱚᱭᱤᱡ ᱤᱧᱡᱤᱱ ᱜᱮ ᱵᱩᱞ ᱢᱟᱛᱟᱞ ᱰᱟᱵᱟᱞ ᱰᱩᱵᱩᱞ, ᱤᱱᱟᱹᱠᱷᱟᱱ ᱰᱟᱵᱟ ᱦᱚᱸ ᱰᱟᱵᱟᱞ ᱰᱩᱵᱩᱞ᱾ ᱟᱫᱚ ᱡᱮᱛᱮ ᱟᱹᱛᱩ ᱨᱤᱱ ᱦᱚᱲ ᱜᱮ ᱥᱟᱱᱛᱟᱲᱤᱧ ᱞᱟᱹᱭ ᱟᱯᱮ ᱠᱟᱱᱟ, ᱟᱵᱚ ᱫᱚ ᱰᱟᱵᱟᱞ ᱰᱩᱵᱩᱞ ᱜᱮ ᱢᱮᱱᱟᱜ ᱵᱚᱣᱟ᱾ ᱟᱨ ᱤᱧᱟᱹᱜ ᱦᱤᱥᱟᱹᱵ ᱛᱮᱫᱚ ᱱᱤᱛ ᱦᱟᱹᱵᱤᱡ ᱫᱷᱚᱨᱚᱢ ᱡᱩᱲᱩ ᱵᱟᱵᱚ ᱧᱟᱢ ᱟᱠᱟᱫᱼᱟ, ᱢᱟᱱᱮ ᱢᱟᱱᱣᱟ ᱨᱮᱫᱚ ᱟᱵᱚᱣᱟᱜ ᱞᱮᱠᱷᱟ ᱫᱚ ᱵᱟᱭ ᱦᱩᱭ ᱫᱟᱲᱮᱭᱟᱜᱼᱟ᱾ ᱵᱷᱟᱥᱟ ᱡᱩᱲᱩ ᱦᱚᱸ ᱴᱷᱤᱠ ᱵᱟᱵᱚ ᱧᱟᱢ ᱟᱠᱟᱫ᱾ ᱡᱟᱹᱛᱤ ᱡᱩᱲᱩ ᱢᱟᱱᱮ ST, ᱚᱱᱩᱥᱩᱪᱤᱛ ᱡᱚᱱᱚᱡᱟᱛᱤ ᱨᱮᱭᱟᱜ ᱫᱚᱨᱡᱟ᱾ ᱟᱵᱚ ᱵᱟᱝᱜᱟᱞ ᱨᱮᱫᱚ ᱥᱟᱱᱛᱟᱲ ᱠᱚ ST ᱠᱟᱱᱟ ᱯᱮ, ᱟᱥᱟᱢ ᱨᱮᱫᱚ ᱱᱤᱛ ᱦᱟᱹᱵᱤᱡ ᱥᱟᱱᱛᱟᱲ ST ᱡᱩᱲᱩ ᱵᱟᱠᱚ ᱧᱟᱢ ᱟᱠᱟᱫᱼᱟ᱾ ᱜᱚᱡ ᱚᱪᱚᱜ ᱠᱟᱱᱟ ᱠᱚ, ᱫᱟᱞ ᱚᱪᱚᱜ ᱠᱟᱱᱟ ᱠᱚ, ᱞᱟᱢᱴᱟᱭᱮᱫ ᱠᱚᱣᱟ ᱠᱚ, ᱡᱮᱨᱮᱫᱮᱫ ᱠᱚᱣᱟ᱾ ᱟᱨᱦᱚᱸ ᱨᱳᱡᱽᱜᱟᱨ ᱡᱩᱲᱩ, ᱚᱱᱟ ᱞᱟᱹᱜᱤᱫ ᱨᱤᱡᱟᱨᱵᱷᱮᱥᱚᱱ, ᱟᱨᱟᱠᱥᱟᱱ ᱞᱟᱹᱠᱛᱤᱜᱼᱟ, ᱚᱱᱟ ᱦᱚᱸᱠᱚ ᱨᱮᱡᱮᱫ ᱠᱚᱣᱟ᱾ ᱟᱫᱚ ᱤᱧᱟᱹᱜ ᱩᱭᱦᱟᱹᱨ ᱛᱮ ᱟᱵᱚᱨᱮᱱ ᱟᱹᱛᱩ ᱟᱹᱛᱩ ᱨᱤᱱ ᱯᱨᱟᱭ 100 ᱨᱮ 99 ᱢᱟᱹᱡᱷᱤ ᱠᱚ ᱯᱟᱨᱜᱟᱱᱟ ᱠᱚ, ᱜᱚᱰᱮᱛ ᱠᱚ, ᱱᱟᱭᱠᱮ ᱠᱚ, ᱱᱟ ᱰᱚᱢᱤᱥᱟᱭᱤᱞ ᱠᱚ ᱵᱟᱰᱟᱭᱟ, ᱱᱟ ᱨᱤᱡᱟᱨᱵᱷᱮᱥᱚᱱ, ᱱᱟ ᱫᱷᱚᱨᱚᱢ ᱡᱩᱲᱩ, ᱵᱷᱟᱥᱟ ᱡᱩᱲᱩ, ᱦᱟᱥᱟ ᱡᱩᱲᱩ, ᱱᱟ ST ᱡᱩᱲᱩ, ᱪᱮᱫ ᱠᱚ ᱵᱟᱰᱟᱭᱟ? ᱦᱟᱺᱰᱤ ᱡᱩᱲᱩ᱾ ᱴᱷᱤᱠ ᱪᱮ ᱵᱟᱝ ᱜᱮ? ᱟᱨ ᱟᱯᱮ ᱦᱚᱸ ᱚᱱᱟ ᱜᱮᱯᱮ ᱠᱩᱥᱤᱭᱟᱜᱼᱟ ᱥᱟᱸᱜᱮ᱾ ᱚᱱᱟ ᱠᱟᱛᱷᱟ ᱱᱤᱛ ᱟᱵᱚᱭᱤᱡ ᱫᱤᱥᱚᱢ ᱯᱟᱨᱜᱟᱱᱟ ᱵᱳᱭᱫᱚᱱᱟᱛᱷ ᱦᱟᱸᱥᱫᱟ ᱟᱹᱰᱤ ᱪᱮᱦᱨᱟ, ᱟᱹᱰᱤ ᱵᱤᱥᱛᱟᱨ ᱛᱮ ᱞᱟᱹᱭ ᱠᱮᱜᱼᱟ᱾ ᱟᱫᱚ ᱤᱧ ᱥᱟᱞᱠᱷᱟᱱ ᱢᱩᱨᱢᱩ ᱟᱯᱮ ᱛᱟᱞᱟᱨᱮ ᱱᱤᱛ ᱡᱤᱣᱤᱫ ᱢᱤᱱᱟᱹᱧᱟ᱾ ᱛᱤᱱᱟᱹᱜ ᱜᱟᱱ ᱡᱩᱲᱩ ᱫᱚᱧ ᱡᱤᱛᱠᱟᱹᱨᱟᱫ ᱯᱮᱭᱟ? ᱵᱷᱟᱥᱟ ᱡᱩᱲᱩ, ᱦᱟᱥᱟ ᱡᱩᱲᱩ ᱦᱚᱸ ᱡᱷᱟᱲᱠᱷᱚᱸᱰ ᱨᱮ, ᱯᱚᱧᱪᱟᱭᱮᱛ ᱨᱮᱭᱟᱜ ᱡᱩᱲᱩ, ᱟᱨ ᱱᱤᱛ ᱫᱷᱚᱨᱚᱢ ᱡᱩᱲᱩ ᱡᱤᱛᱠᱟᱹᱨ ᱨᱮᱭᱟᱜ ᱠᱟᱹᱢᱤ ᱨᱮ ᱟᱵᱚ ᱢᱮᱱᱟᱜ ᱵᱚᱱᱟ᱾ ᱛᱚ ᱤᱧ ᱫᱚ ᱱᱚᱜᱼᱚᱭ ᱡᱮ ᱢᱟᱱᱣᱟ ᱠᱚᱣᱟᱜ ᱡᱤᱵᱚᱱ ᱡᱩᱲᱩ ᱡᱟᱦᱟᱸ ᱠᱚ ᱢᱮᱛᱟᱜᱼᱟ, ᱚᱱᱟ ᱞᱟᱹᱜᱤᱫ ᱪᱤᱱᱛᱟᱹ ᱨᱮ ᱢᱤᱱᱟᱹᱧᱟ᱾ ᱟᱨ ᱚᱱᱟ ᱡᱤᱵᱚᱱ ᱡᱩᱲᱩ ᱫᱚ ᱪᱮᱫ ᱠᱚ ᱠᱟᱱᱟ? ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱯᱨᱚᱠᱨᱤᱛᱤ ᱟᱨ ᱯᱚᱨᱡᱟᱵᱚᱨᱚᱱ ᱟᱨ ᱥᱚᱝᱵᱤᱫᱷᱟᱱ ᱨᱮᱭᱟᱜ ᱡᱩᱲᱩ ᱠᱚ᱾ ᱦᱟᱥᱟᱢ ᱨᱮᱡ ᱦᱚᱪᱚ ᱞᱮᱱᱠᱷᱟᱱ ᱚᱠᱟᱨᱮᱢ ᱛᱟᱦᱮᱱᱟ? ᱱᱚᱣᱟ ᱫᱟᱨᱮ ᱠᱚ ᱦᱟᱥᱟ ᱠᱷᱚᱡ ᱵᱚ ᱚᱪᱚᱜ ᱠᱟᱜ ᱠᱷᱟᱱ ᱜᱩᱡᱩᱜᱼᱟ᱾ ᱟᱵᱚ ᱦᱚᱸ ᱡᱩᱫᱤ ᱱᱚᱣᱟ ᱟᱹᱛᱩ ᱫᱤᱥᱚᱢ ᱵᱟᱹᱫᱽ ᱵᱟᱹᱭᱦᱟᱹᱲ ᱠᱷᱚᱡ ᱠᱚ ᱟᱛᱚᱢ ᱵᱚᱣᱟ, ᱠᱟᱹᱨᱠᱷᱟᱱᱟ, ᱠᱷᱟᱫᱟᱱ, ᱰᱮᱢ, ᱵᱟᱡᱟᱨ, ᱨᱮᱞ ᱨᱳᱰ ᱵᱤᱠᱟᱥ ᱧᱩᱛᱩᱢ ᱛᱮ ᱡᱮᱛᱮ ᱠᱚ ᱵᱤᱥᱛᱷᱟᱯᱤᱛ ᱵᱚᱣᱟ᱾ ᱡᱮᱭᱥᱮᱧ ᱟᱸᱡᱚᱢᱮᱜᱼᱟ, ᱱᱚᱣᱟ ᱵᱤᱨᱵᱷᱩᱢ ᱡᱤᱞᱟᱹ ᱟᱨ ᱵᱚᱨᱫᱷᱚᱢᱟᱱ ᱥᱮᱫ ᱦᱩᱭᱩᱜ ᱠᱟᱱᱟ ᱪᱮ, ᱠᱚᱭᱞᱟ ᱠᱷᱟᱫᱟᱱ ᱧᱩᱛᱩᱢ ᱛᱮ᱾ ᱛᱚ ᱱᱚᱛᱮ ᱦᱚᱸ ᱪᱮᱫ ᱠᱚᱪᱚ ᱱᱟᱦᱟᱜ ᱠᱟᱹᱨᱠᱷᱟᱱᱟ ᱠᱷᱟᱫᱟᱱ ᱠᱚ ᱵᱮᱱᱟᱣᱟ, ᱟᱯᱮ ᱠᱚ ᱟᱛᱚᱢ ᱯᱮᱭᱟ᱾ ᱛᱚ ᱦᱟᱥᱟ, ᱡᱷᱟᱲᱠᱷᱚᱸᱰ ᱨᱟᱡᱽ ᱨᱮᱫᱚ ᱜᱚᱴᱟ ᱨᱟᱡᱽ ᱨᱮᱜᱮ ᱠᱚᱭᱞᱟ, ᱢᱮᱬᱦᱮᱫ, ᱥᱚᱱᱟ, ᱪᱟᱸᱫᱤ, ᱠᱷᱚᱱᱤ ᱯᱚᱫᱟᱨᱛᱷ, ᱢᱤᱱᱟᱨᱮᱞᱥ, ᱠᱷᱟᱱᱤᱡᱽ ᱱᱩᱱᱟᱹᱜ ᱰᱷᱮᱨ ᱢᱮᱱᱟᱜᱼᱟ, ᱵᱷᱟᱨᱚᱛ ᱨᱮ ᱩᱱᱟᱹᱜ ᱵᱟᱹᱱᱩᱜᱼᱟ, ᱫᱷᱟᱹᱨᱛᱤ ᱨᱮ ᱵᱟᱹᱱᱩᱜᱼᱟ᱾ ᱟᱫᱚ ᱩᱱᱟᱹᱜ ᱠᱚᱭᱞᱟ, ᱢᱮᱬᱦᱮᱫ ᱡᱮᱛᱮᱭᱟᱜ ᱢᱮᱱᱟᱜ ᱠᱟᱨᱚᱱ ᱡᱷᱟᱲᱠᱷᱚᱸᱰ ᱨᱮ ᱢᱟᱨᱟᱝ ᱢᱟᱨᱟᱝ ᱠᱳᱢᱯᱟᱱᱤ, ᱠᱟᱹᱨᱠᱷᱟᱱᱟ ᱠᱚ ᱦᱤᱡᱩᱜ ᱠᱟᱱᱟ᱾ ᱟᱨ ᱥᱟᱱᱛᱟᱲ ᱪᱮ ᱟᱹᱫᱤᱵᱟᱹᱥᱤ ᱫᱚ ᱜᱩᱰᱩ ᱚᱜ ᱞᱮᱠᱟ ᱠᱚ ᱚᱜᱮᱫ ᱠᱚᱣᱟ᱾ ᱡᱟᱢᱤᱱ ᱠᱷᱟᱹᱞᱤ ᱠᱟᱨᱳ, ᱭᱟᱦᱟᱸ ᱠᱟᱨᱠᱷᱟᱱᱟ, ᱠᱷᱟᱫᱟᱱ, ᱰᱮᱢ ᱵᱟᱱᱮᱜᱟ᱾ ᱟᱫᱚ ᱟᱹᱫᱤᱵᱟᱹᱥᱤ ᱠᱚ ᱢᱮᱱᱮᱜᱼᱟ, जमीन खाली करेगा तो जाएगा कहाँ? ᱟᱫᱚ ᱫᱤᱠᱩ ᱠᱚ ᱢᱮᱱᱟ, "भाड़ में जाओ", ᱢᱟᱱᱮ ᱡᱟᱦᱟᱸ ᱜᱮ ᱥᱮᱱᱚᱜ ᱯᱮ ᱟᱯᱮ ᱡᱚᱝᱞᱤ ᱫᱚ, ᱟᱯᱮ ᱡᱚᱝᱞᱤ ᱟᱹᱫᱤᱵᱟᱹᱥᱤ ᱦᱟᱺᱰᱤ ᱧᱩᱭ ᱯᱮ, ᱫᱚᱱ ᱫᱚᱱ ᱛᱮ ᱜᱩᱡᱩᱜ ᱯᱮ᱾ ᱟᱨ ᱟᱹᱫᱤᱵᱟᱹᱥᱤ ᱠᱚ ᱜᱩᱡᱩᱜ ᱠᱟᱱᱟ᱾ ᱵᱟᱢ ᱠᱷᱟᱹᱞᱤ ᱠᱷᱟᱱ ᱯᱩᱞᱤᱥᱮ ᱦᱤᱡᱩᱜᱼᱟ, ᱴᱷᱚᱠᱟᱣ ᱢᱮᱭᱟ, ᱠᱮᱥ ᱢᱮᱭᱟᱭ, ᱜᱩᱞᱤ ᱢᱮᱭᱟᱭ᱾ ᱟᱨ ᱟᱵᱚᱨᱮᱱ ᱱᱮᱛᱟ ᱡᱮᱛᱮ ᱢᱟᱱᱮ ᱫᱚᱜᱽᱞᱟ ᱴᱟᱭᱤᱯ ᱞᱟᱞᱪᱤ ᱱᱮᱛᱟ᱾ ᱛᱚ ᱦᱟᱥᱟᱢ ᱟᱫ ᱠᱮᱜᱼᱟ, ᱢᱟᱱᱮ ᱟᱢᱮᱢ ᱟᱫ ᱮᱱᱟ᱾ ᱚᱱᱠᱟ ᱜᱮ ᱵᱷᱟᱥᱟ, ᱟᱵᱚᱣᱟᱜ ᱱᱚᱜᱼᱚᱭ ᱵᱷᱟᱥᱟ ᱛᱮᱵᱚ ᱜᱟᱞᱢᱟᱨᱟᱣ ᱠᱟᱱᱟ᱾ ᱱᱚᱣᱟ ᱵᱷᱟᱥᱟᱢ ᱟᱫ ᱞᱮᱠᱷᱟᱱ ᱢᱩᱨᱢᱩ ᱴᱩᱰᱩᱢ ᱞᱟᱹᱭᱩᱜ ᱨᱮᱦᱚᱸ ᱵᱟᱝᱜᱟᱞᱤ ᱠᱩᱞᱤ ᱢᱮᱭᱟᱭ, "তোমাদের কি ভাষা রে বাবু?" "আমি জানি না।" "তাহলে তুমি কি রকমের আদিবাসী?" ᱟᱵᱚᱭᱤᱡ ᱵᱟᱝᱜᱟᱞ ᱴᱟᱭᱜᱟᱨ ᱚᱵᱷᱤᱨᱟᱢ ᱵᱮᱥᱨᱟ ᱡᱤᱣᱤᱫ ᱮ ᱛᱟᱦᱮᱸ ᱠᱟᱱᱟ, ᱢᱟᱥᱴᱚᱨ ᱮ ᱛᱟᱦᱮᱸ ᱠᱟᱱᱟ ᱥᱚᱨᱠᱟᱨᱤ ᱥᱠᱩᱞ ᱨᱮ᱾ ᱮᱴᱟᱜ ᱢᱟᱥᱴᱚᱨ ᱠᱚ ᱢᱮᱛᱟᱭ ᱛᱟᱦᱮᱸᱫ, "আরে অভিরাম, তোমাদের তো ধর্ম নাই, ভাষা নাই, কি তোমরা আদিবাসী রে ভাই?" ᱟᱫᱚ ᱢᱮᱱᱟ, "আরে আমাদের আছে না।" ᱢᱮᱛᱟᱭ ᱠᱚ, "ওটা তো আর সরকার মানত দিয়ে নাই।" ᱟᱫᱚ ᱚᱵᱷᱤᱨᱟᱢ ᱵᱮᱥᱨᱟᱭ ᱵᱤᱪᱟᱹᱨ ᱠᱮᱜᱼᱟ, ᱥᱟᱹᱨᱤᱜᱮ ᱟᱞᱮ ᱟᱹᱫᱤᱵᱟᱹᱥᱤᱭᱟᱜ ᱫᱚ ᱫᱷᱚᱨᱚᱢ ᱢᱟᱱᱚᱛ ᱵᱟᱹᱱᱩᱜ, ᱵᱷᱟᱥᱟ ᱢᱟᱱᱚᱛ ᱵᱟᱹᱱᱩᱜ, ᱤᱱᱟᱹᱠᱷᱟᱱ ᱤᱡᱽᱡᱚᱛ ᱚᱠᱟ ᱠᱷᱚᱱ ᱤᱧ ᱧᱟᱢᱟ? ᱛᱚ ᱚᱵᱷᱤᱨᱟᱢ ᱵᱮᱥᱨᱟ ᱠᱟᱹᱢᱤ ᱵᱟᱹᱜᱤ ᱠᱮᱜᱼᱟᱭ ᱟᱨ ᱥᱤᱧ ᱧᱤᱫᱟᱹ ᱱᱚᱣᱟ ᱠᱟᱹᱢᱤ ᱨᱮ ᱛᱟᱦᱮᱸ ᱠᱟᱱᱟ᱾ ᱟᱨ ᱚᱱᱟ ᱠᱟᱹᱢᱤ ᱠᱟᱨᱚᱱ ᱛᱮ ᱩᱱᱤ ᱠᱚ ᱜᱚᱡ ᱠᱮᱫᱮᱭᱟ, ᱟᱵᱚᱨᱮᱱ ᱵᱟᱹᱭᱨᱤ ᱠᱚ᱾ ᱱᱚᱜᱼᱚᱭ ᱛᱮᱦᱮᱧ ᱡᱟᱦᱟᱸ ᱞᱮᱠᱟ ᱜᱟᱞᱢᱟᱨᱟᱣ ᱪᱟᱞᱟᱜ ᱠᱟᱱᱟ, ᱥᱟᱞᱠᱷᱟᱱ ᱢᱩᱨᱢᱩ ᱵᱟᱵᱚ ᱦᱮᱡ ᱦᱚᱪᱚᱣᱟᱭᱟ᱾ ᱟᱫᱚ ᱵᱟᱝ ᱵᱩᱡᱷᱟᱹᱣ ᱦᱚᱲ ᱫᱚ ᱦᱟᱥᱟ ᱵᱷᱟᱥᱟ ᱞᱟᱹᱜᱤᱫ ᱫᱚ ᱵᱟᱭ ᱞᱟᱹᱲᱦᱟᱹᱭᱟ, ᱫᱷᱚᱨᱚᱢ ᱞᱟᱹᱜᱤᱫ ᱫᱚ ᱵᱟᱭ ᱞᱟᱹᱲᱦᱟᱹᱭᱟ, ᱞᱟᱡ ᱦᱟᱹᱥᱩᱭᱟ, ᱦᱤᱥᱟᱹ ᱥᱩᱭᱟᱹ ᱛᱮ᱾ ᱟᱨ ᱡᱟᱦᱟᱸᱭ ᱞᱟᱹᱲᱦᱟᱹᱭᱟ, ᱩᱱᱤ ᱠᱷᱤᱞᱟᱯ ᱨᱮ ᱠᱟᱹᱢᱤᱭᱟ᱾ ᱛᱚ ᱚᱵᱷᱤᱨᱟᱢ ᱵᱮᱥᱨᱟ ᱟᱵᱚᱣᱟᱜ ᱱᱚᱣᱟ ᱦᱟᱥᱟ ᱵᱷᱟᱥᱟ ᱠᱚ ᱞᱟᱹᱜᱤᱫ ᱡᱤᱣᱤ ᱮᱢ ᱠᱮᱜᱼᱟ᱾ ᱤᱧ ᱟᱯᱮ ᱱᱚᱣᱟ ᱵᱩᱡᱷᱟᱹᱣ ᱤᱧ ᱦᱮᱡ ᱟᱠᱟᱱᱟ ᱛᱮᱦᱮᱧ, ᱦᱟᱥᱟ ᱵᱟᱧᱪᱟᱣ ᱦᱩᱭᱩᱜᱼᱟ, ᱵᱷᱟᱥᱟ ᱦᱚᱸ ᱵᱟᱧᱪᱟᱣ ᱦᱩᱭᱩᱜᱼᱟ, ᱵᱟᱠᱷᱟᱱ ᱟᱢᱟᱜ ᱪᱤᱱᱦᱟᱹᱣ ᱟᱫᱚᱜᱼᱟ᱾ ᱟᱪᱪᱷᱟ, ᱚᱱᱛᱮ ᱨᱮ ᱢᱚᱦᱤᱞᱟ ᱠᱚ ᱱᱚᱰᱮ ᱦᱤᱡᱩᱜ ᱯᱮ, ᱟᱹᱰᱤ ᱡᱟᱭᱜᱟ ᱢᱮᱱᱟᱜᱼᱟ ᱫᱩᱲᱩᱵ ᱞᱟᱹᱜᱤᱫ᱾ ᱛᱤᱸᱜᱩ ᱛᱤᱸᱜᱩ ᱛᱮᱯᱮ ᱞᱟᱸᱜᱟᱜᱼᱟ, ᱩᱱᱠᱩ ᱜᱚᱲᱚ ᱟᱠᱚ ᱯᱮ᱾ ᱤᱱᱟᱹ ᱛᱟᱭᱚᱢ ᱫᱷᱚᱨᱚᱢ ᱵᱟᱧᱪᱟᱣ ᱦᱩᱭᱩᱜᱼᱟ, ᱚᱱᱟ ᱠᱟᱛᱷᱟᱧ ᱞᱟᱹᱭᱟᱫ ᱯᱮᱭᱟ᱾ ᱡᱟᱹᱛᱤ ᱡᱩᱲᱩ, ᱡᱟᱹᱛᱤ ᱡᱩᱲᱩ ᱠᱟᱛᱷᱟ ᱦᱚᱸ ᱛᱷᱚᱲᱟ ᱵᱩᱡᱷᱟᱹᱣ ᱯᱮ᱾ ᱱᱚᱜᱼᱚᱭ ᱡᱮ ST, Bengal ᱨᱮᱫᱚ ST ᱢᱮᱱ ᱞᱮᱠᱷᱟᱱ ᱯᱮ ᱵᱩᱡᱷᱟᱹᱣᱟ ᱡᱮ ᱛᱳᱢᱨᱟ ᱟᱹᱫᱤᱵᱟᱹᱥᱤ ᱡᱚᱱᱚᱡᱟᱛᱤ, ᱥᱤᱰᱩᱞ ᱴᱨᱟᱭᱤᱵᱽ᱾ ᱛᱚ ᱱᱚᱣᱟ ᱡᱟᱹᱛᱤ ᱡᱩᱲᱩ ᱨᱮ ᱱᱤᱛ ᱠᱩᱲᱢᱤ ᱢᱟᱦᱟᱛᱚ ᱠᱚ ᱦᱟᱢᱞᱟ ᱟᱠᱟᱫᱼᱟ᱾ ᱱᱚᱜᱼᱚᱭ ᱡᱷᱟᱲᱜᱨᱟᱢ ᱥᱮᱫ ᱨᱮᱜᱮ ᱛᱚ ᱨᱮᱞ ᱠᱚ ᱚᱴᱠᱟᱣ ᱞᱟᱜᱼᱟ 4 ᱫᱤᱱ, ᱟᱸᱡᱚᱢ ᱟᱠᱟᱫ ᱛᱚᱯᱮ? ᱱᱚᱣᱟ ᱨᱮᱭᱟᱜ ᱢᱟᱱᱮ ᱫᱚ ᱱᱚᱣᱟ ᱠᱟᱱᱟ ᱡᱮ ᱠᱩᱬᱵᱤ ᱪᱮ ᱢᱟᱦᱛᱚ ᱠᱚ ᱟᱹᱫᱤᱵᱟᱹᱥᱤ ᱟᱠᱟᱱ ᱠᱷᱟᱱ, ᱟᱵᱚ ᱡᱮ ᱟᱹᱫᱤᱵᱟᱹᱥᱤ ᱠᱚᱣᱟᱜ ᱱᱚᱠᱨᱤ ᱡᱩᱲᱩ, ᱚᱞᱚᱜ ᱯᱟᱲᱦᱟᱜ ᱨᱮᱭᱟᱜ ᱡᱩᱲᱩ, ᱵᱷᱳᱴ ᱨᱮᱭᱟᱜ ᱡᱩᱲᱩ, ᱦᱟᱥᱟ ᱨᱮᱭᱟᱜ ᱡᱩᱲᱩ, ᱡᱮᱛᱮ ᱥᱚᱝᱵᱤᱫᱷᱟᱱ ᱨᱮᱭᱟᱜ ᱡᱩᱲᱩ, ᱡᱮᱛᱮ ᱡᱩᱲᱩ ᱥᱟᱱᱛᱟᱲᱟᱜ ᱫᱚ ᱠᱩᱬᱵᱤ ᱠᱚ ᱡᱚᱢᱟ᱾ ᱯᱚᱧᱪᱟᱭᱮᱛ ᱪᱮ ᱚᱧᱪᱚᱞ ᱤᱞᱮᱠᱥᱚᱱ ᱨᱮᱭᱟᱜ ᱡᱩᱲᱩ, MLA MP ᱨᱮᱭᱟᱜ, ᱡᱤᱞᱟ ᱯᱚᱨᱤᱥᱚᱫ ᱨᱮᱭᱟᱜ, ᱟᱨ ᱱᱚᱜᱼᱚᱭ ᱵᱞᱚᱠ ᱪᱮᱭᱟᱨᱢᱮᱱ ᱨᱮᱭᱟᱜ, ᱟᱨ ᱥᱠᱩᱞ ᱠᱚᱞᱮᱡᱽ, ᱤᱧᱡᱤᱱᱤᱭᱟᱨᱤᱝ, ᱢᱮᱰᱤᱠᱮᱞ ᱨᱮ ᱡᱟᱦᱟᱸ ST ᱧᱩᱛᱩᱢ ᱛᱮ ᱥᱟᱱᱛᱟᱲᱟᱜ ᱚᱱᱟ ᱡᱟᱭᱜᱟ ᱢᱮᱱᱟᱜᱼᱟ, ᱡᱩᱲᱩ ᱢᱮᱱᱟᱜᱼᱟ, ᱚᱱᱟ ᱦᱚᱸ ᱢᱟᱦᱛᱚ ᱠᱚ ᱡᱚᱢᱟ᱾ ᱟᱫᱚ ᱟᱯᱮ ᱪᱮᱫ ᱯᱮ ᱢᱮᱱᱮᱜᱼᱟ, ᱢᱟᱦᱛᱚ ᱠᱚᱵᱚ ᱮᱢᱟ ᱠᱚᱣᱟ ᱱᱚᱣᱟ ᱪᱮ ᱵᱟᱝ? ᱵᱟᱠᱷᱟᱱ ᱵᱚ ᱮᱢᱟ ᱠᱚᱣᱟ᱾ ᱢᱟᱦᱛᱚ ᱠᱚ ᱢᱮᱱᱮᱜᱼᱟ, ᱟᱯᱮ ᱟᱹᱫᱤᱵᱟᱹᱥᱤ ᱟᱹᱰᱤ ᱫᱤᱱ ᱯᱮ ᱡᱚᱢ ᱠᱮᱜᱼᱟ ᱡᱟᱹᱛᱤ ᱡᱩᱲᱩ, ᱟᱞᱮ ᱢᱤᱫ ᱫᱷᱟᱣ ᱞᱮ ᱡᱚᱢ ᱞᱮᱜᱮ, ᱟᱯᱮ ᱫᱚ ᱦᱟᱺᱰᱤ ᱧᱩ ᱦᱟᱛᱟᱲ ᱯᱮ᱾ ᱟᱫᱚ ᱟᱹᱰᱤ ᱜᱟᱱ ᱥᱟᱱᱛᱟᱲ ᱠᱚ ᱢᱮᱱᱟ, ওটাও ঠিক হবে, আমরা তো ওই হাঁডিটাই আমরা পছন্দ করি। ᱛᱚ ᱵᱚᱭᱦᱟ ᱟᱨ ᱢᱤᱥᱤ ᱠᱚ, ᱤᱧᱟᱹᱜ ᱞᱟᱹᱭ ᱨᱮᱭᱟᱜ ᱫᱚ, ᱟᱵᱚᱣᱟᱜ ᱡᱤᱵᱚᱱ ᱡᱩᱲᱩ ᱱᱤᱛ ᱨᱮᱡᱚᱜ ᱠᱟᱱᱟ, ᱜᱩᱡᱩᱜ ᱠᱟᱱᱟ᱾ ᱟᱨ ᱚᱱᱟ ᱡᱤᱵᱚᱱ ᱡᱩᱲᱩ ᱞᱟᱹᱜᱤᱫ ᱟᱵᱚ ᱵᱟᱵᱚ ᱵᱤᱪᱟᱹᱨᱮᱜᱼᱟ᱾ ᱟᱨ ᱡᱩᱫᱤ ᱵᱟᱵᱚ ᱵᱤᱪᱟᱹᱨᱟ, ᱤᱱᱟᱹᱠᱷᱟᱱ ᱡᱩᱲᱩ ᱨᱮᱡᱚᱜ ᱜᱮᱭᱟ᱾ ᱟᱫᱚ ᱱᱚᱣᱟ ᱡᱩᱲᱩ ᱠᱚ ᱱᱤᱛ ᱟᱵᱚ ᱵᱟᱧᱪᱟᱣ ᱦᱩᱭ ᱟᱵᱚᱣᱟ᱾ ᱱᱚᱣᱟ ᱜᱮ ᱡᱤᱵᱚᱱ ᱡᱩᱲᱩ᱾ ᱡᱩᱫᱤ ᱡᱤᱵᱚᱱ ᱡᱩᱲᱩ ᱵᱟᱵᱚ ᱵᱟᱧᱪᱟᱣᱟ, ᱟᱹᱫᱤᱵᱟᱹᱥᱤ ᱵᱟᱵᱚ ᱵᱟᱧᱪᱟᱜᱼᱟ᱾ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ, ᱯᱨᱚᱠᱨᱤᱛᱤ ᱟᱨ ᱯᱚᱨᱡᱟᱵᱚᱨᱚᱱ ᱟᱨ ᱥᱚᱝᱵᱤᱫᱷᱟᱱ ᱨᱮ ᱡᱟᱦᱟᱸ ᱟᱵᱚ ᱡᱩᱲᱩ ᱵᱚ ᱧᱟᱢ ᱟᱠᱟᱫᱼᱟ, ᱚᱱᱟ ᱟᱵᱚ ᱵᱟᱧᱪᱟᱣ ᱛᱮ ᱦᱩᱭᱩᱜᱼᱟ᱾ ᱛᱚ ᱪᱮᱫ ᱯᱮ ᱢᱮᱱᱮᱜᱼᱟ, ᱟᱵᱚ ᱵᱟᱧᱪᱟᱣᱟ ᱛᱚ? ᱵᱟᱧᱪᱟᱣᱟᱵᱚ᱾ ᱟᱫᱚ ᱪᱮᱫ ᱞᱮᱠᱟ ᱛᱮᱵᱚ ᱵᱟᱧᱪᱟᱣᱟ, ᱚᱱᱟ ᱠᱟᱛᱷᱟ ᱱᱤᱛ ᱛᱷᱚᱲᱟᱧ ᱵᱩᱡᱷᱟᱹᱣ ᱯᱮᱭᱟ᱾